ᱛᱮᱦᱮᱧ ᱫᱚ ᱵᱮᱡᱷᱟ ᱛᱩᱧ, ᱚᱱᱟᱛᱮ ᱢᱟᱹᱡᱷᱤᱭᱟᱜ ᱠᱟᱴ ᱨᱮ ᱦᱮᱡ ᱟᱠᱟᱱᱟ᱾ ᱱᱚᱣᱟ ᱫᱚ ᱢᱟᱹᱡᱷᱤ ᱵᱟᱠᱷᱳᱞ ᱠᱟᱱ ᱛᱟᱞᱮᱭᱟ᱾ ᱱᱚᱣᱟ ᱫᱚ ᱵᱟᱜᱽᱢᱟᱨᱤ ᱯᱟᱲᱟᱥᱚᱱᱟ ᱟᱹᱛᱩ ᱨᱮᱱᱟᱜ ᱪᱤᱛᱟᱹᱨ ᱠᱟᱱᱟ᱾ ᱵᱮᱡᱷᱟ ᱛᱩᱧ ᱦᱩᱭᱩᱜᱼᱟ᱾ ᱚᱱᱟ ᱤᱫᱤ ᱠᱟᱛᱮ ᱜᱮ ᱥᱤᱠᱟᱹᱨᱤᱭᱟᱹ ᱵᱚᱭᱦᱟ ᱠᱚ ᱥᱚᱦᱚᱨ ᱥᱮᱴᱮᱨ ᱠᱟᱱ ᱛᱟᱵᱚᱱᱟ᱾ ᱟᱨ ᱥᱤᱠᱟᱹᱨᱤᱭᱟᱹ ᱵᱚᱭᱦᱟ ᱠᱚ ᱥᱚᱦᱚᱨ ᱥᱮᱴᱮᱨ ᱢᱮᱱᱟᱜ ᱠᱚᱣᱟ᱾ ᱴᱟᱢᱟᱠ ᱨᱩ ᱪᱟᱹᱞᱩᱜ ᱠᱟᱱᱟ, ᱥᱮᱸᱫᱽᱨᱟ ᱛᱮ ᱩᱰᱩᱠ ᱦᱩᱭ ᱠᱟᱱᱟ᱾ ᱟᱨ ᱢᱟᱹᱡᱷᱤ ᱪᱷᱟᱴᱠᱟ ᱠᱷᱚᱱ ᱫᱚᱞᱮ ᱩᱰᱩᱠ ᱪᱟᱞᱟᱜᱼᱟ᱾ ᱚᱱᱟᱛᱮ ᱠᱟᱹᱴᱤᱡ ᱱᱚᱰᱮ ᱢᱟᱹᱡᱷᱤ ᱪᱷᱟᱴᱠᱟ ᱨᱮ ᱥᱮᱱ ᱨᱮᱞᱮ ᱨᱩᱣᱟᱜ ᱠᱟᱱᱟ᱾ ᱥᱤᱠᱟᱹᱨᱤᱭᱟᱹ ᱵᱚᱭᱦᱟ ᱠᱚ ᱠᱚᱣᱟᱜ ᱠᱟᱴ ᱠᱚ ᱢᱮᱱᱟᱜ ᱠᱟᱫᱟ᱾ ᱢᱟᱹᱡᱷᱤ ᱪᱷᱟᱴᱠᱟ ᱠᱷᱚᱱ ᱫᱚ ᱱᱚᱜᱼᱚᱭ ᱞᱮ ᱩᱰᱩᱠ ᱪᱟᱞᱟᱜ ᱠᱟᱱᱟ ᱞᱟᱦᱟ ᱥᱮᱫ ᱜᱮ᱾ ᱢᱟᱹᱡᱷᱤ ᱪᱷᱟᱴᱠᱟ ᱠᱷᱚᱱ ᱫᱚᱞᱮ ᱩᱰᱩᱠ ᱦᱤᱡᱩᱜ ᱠᱟᱱᱟ, ᱟᱫᱚ ᱡᱟᱦᱟᱸ ᱞᱮ ᱵᱤᱫ ᱟᱠᱟᱫᱟ ᱚᱸᱰᱮ ᱪᱟᱞᱟᱜ ᱠᱟᱱᱟ᱾ ᱢᱟᱹᱡᱷᱤ ᱪᱷᱟᱴᱠᱟ ᱠᱷᱚᱱ ᱫᱚᱞᱮ ᱩᱰᱩᱠ ᱦᱤᱡᱩᱜ ᱠᱟᱱᱟ, ᱡᱟᱦᱟᱸ ᱞᱮ ᱵᱤᱫ ᱟᱠᱟᱫᱟ ᱚᱸᱰᱮ ᱠᱷᱟᱡ ᱪᱷᱚᱵᱤᱧ ᱩᱫᱩᱜ ᱟᱯᱮᱭᱟ᱾ ᱟᱨ ᱱᱤᱛᱚᱜ ᱫᱚ ᱢᱟᱹᱡᱷᱤ ᱪᱷᱟᱴᱠᱟ ᱠᱷᱚᱱ ᱞᱮ ᱩᱰᱩᱠ ᱠᱟᱱᱟ, ᱚᱸᱰᱮᱱᱟᱜ ᱪᱷᱚᱵᱤ ᱠᱟᱱᱟ᱾ ᱡᱟᱭᱦᱳᱠ, ᱥᱤᱠᱟᱹᱨᱤᱭᱟᱹ ᱵᱚᱭᱦᱟ ᱠᱚ ᱟᱹᱰᱤ ᱟᱢᱫᱟ ᱜᱟᱱ ᱠᱚ ᱛᱟᱞᱮᱭᱟ᱾ ᱱᱩᱠᱩ ᱪᱟᱞᱟᱜ ᱠᱟᱱᱟᱞᱮ, ᱛᱩᱢᱫᱟᱜ ᱴᱟᱢᱟᱠ ᱠᱚᱞᱮ ᱤᱫᱤᱭᱮᱫᱟ, ᱡᱮ ᱥᱤᱠᱟᱹᱨᱤᱭᱟᱹ ᱪᱟᱞᱟᱣ ᱞᱮᱱᱠᱷᱟᱱ ᱛᱩᱢᱫᱟᱜ ᱴᱟᱢᱟᱠ ᱠᱚ ᱫᱚᱨᱠᱟᱨ ᱠᱟᱱᱟ᱾ ᱪᱟᱞᱟᱜ ᱠᱟᱱᱟᱞᱮ, ᱢᱟᱹᱡᱷᱤ ᱪᱷᱟᱴᱠᱟ ᱠᱷᱚᱱ ᱫᱚᱞᱮ ᱩᱰᱩᱠ ᱜᱚᱫ ᱟᱠᱟᱱᱟ᱾ ᱩᱰᱩᱠ ᱠᱟᱱᱟᱞᱮ, ᱪᱟᱞᱟᱜ ᱠᱟᱱᱟᱞᱮ᱾ ᱡᱟᱦᱟᱸ ᱜᱚᱰᱟ ᱞᱮ ᱵᱤᱫ ᱟᱠᱟᱫᱟ, ᱱᱚᱣᱟ ᱫᱚ ᱟᱞᱮᱭᱟᱜ ᱯᱤᱪ ᱨᱟᱥᱛᱟ, ᱡᱟᱦᱟᱸ ᱵᱷᱟᱨᱚᱛ ᱠᱷᱚᱱ ᱞᱟᱞᱜᱚᱲ ᱪᱟᱞᱟᱣ ᱠᱟᱱᱟ, ᱚᱱᱟ ᱯᱤᱪ ᱨᱟᱥᱛᱟ ᱞᱮ ᱯᱟᱨᱚᱢ ᱮᱫᱟ᱾ ᱚᱱᱟ ᱵᱚᱞᱰᱟᱹᱦᱤ, ᱵᱚᱞᱰᱟᱹᱦᱤ ᱞᱮ ᱵᱤᱫ ᱟᱠᱟᱫᱟ᱾ ᱩᱱᱠᱩ ᱟᱹᱰᱤ ᱞᱟᱹᱴᱩ ᱞᱟᱹᱴᱩ ᱠᱚ ᱥᱤᱠᱟᱹᱨᱤᱭᱟᱹ ᱵᱚᱭᱦᱟ ᱠᱚ ᱢᱮᱱᱟᱜ ᱠᱚ ᱛᱟᱞᱮᱭᱟ᱾ ᱱᱩᱭ ᱫᱚ ᱱᱟᱠᱷᱟᱡ ᱥᱟᱨ ᱠᱚᱜᱮ ᱥᱟᱵ ᱟᱠᱟᱫ ᱛᱟᱵᱚᱱᱟᱭ, ᱵᱟᱝ ᱠᱟᱴ ᱦᱚᱸ ᱥᱟᱢᱵᱟᱣ ᱠᱟᱫᱟ ᱴᱷᱚᱸᱜᱟ ᱨᱮ᱾ ᱟᱹᱰᱤ, ᱟᱹᱰᱤ, ᱟᱹᱰᱤ ᱨᱟᱹᱜᱤ ᱠᱟᱱ ᱠᱟᱱᱟᱭ, ᱟᱹᱰᱤ ᱨᱟᱹᱜᱤ ᱠᱟᱱᱟᱭ ᱱᱟᱠᱷᱟᱡ᱾ ᱥᱟᱨ ᱠᱚᱣᱟᱜ ᱠᱟᱴ ᱠᱚᱭ ᱜᱚᱜ ᱟᱠᱟᱫ ᱛᱟᱭᱟ, ᱥᱟᱨ ᱠᱚᱣᱟᱜ ᱠᱟᱴ ᱠᱚᱭ ᱜᱚᱜ ᱟᱠᱟᱫ ᱛᱟᱭᱟ᱾ ᱩᱱᱤ ᱢᱤᱫᱴᱤᱡ ᱦᱮᱱᱟᱭᱟ, ᱥᱟᱨ ᱠᱚᱣᱟᱜ ᱠᱟᱴ ᱠᱚᱭ ᱜᱚᱜ ᱟᱠᱟᱫᱟ᱾ ᱟᱹᱰᱤ ᱨᱟᱹᱜᱤ ᱠᱚᱭ ᱜᱚᱜ ᱟᱠᱟᱫᱟ, ᱢᱟᱱᱮ ᱩᱱᱤ ᱥᱟᱹᱞ ᱠᱚᱭ ᱥᱟᱨᱟᱢ ᱩᱛᱟᱹᱨ ᱠᱚᱣᱟ ᱤᱫᱤ ᱜᱮ ᱡᱟᱹᱱᱤᱡ᱾ ᱫᱟᱜ ᱦᱚᱸ ᱫᱟᱜ ᱵᱟᱞᱮ ᱵᱟᱹᱜᱤᱭᱟᱜ ᱠᱟᱱᱟ᱾ ᱜᱩᱡᱩᱜ ᱵᱟᱧᱪᱟᱣ ᱯᱚᱨᱚᱵᱽ ᱠᱟᱱᱟ ᱥᱟᱠᱨᱟᱛ᱾ ᱛᱮᱦᱮᱧ ᱞᱮᱠᱟ ᱫᱤᱱ ᱯᱟᱨᱚᱢ ᱞᱮᱠᱷᱟᱱ ᱛᱮᱦᱮᱧ ᱠᱤ ᱟᱨᱚ ᱜᱟᱯᱟ ᱨᱩᱣᱟᱹᱲᱟ? ᱵᱟᱝᱟ ᱨᱩᱣᱟᱹᱲᱟ᱾ ᱟᱨᱚ ᱛᱤᱥ ᱪᱚ ᱜᱩᱡᱩᱜ ᱵᱟᱧᱪᱟᱜ᱾ ᱡᱳᱨ ᱜᱮ, ᱟᱫᱚ ᱚᱱᱟᱛᱮ ᱚᱠᱛᱚ ᱠᱚ ᱵᱟᱹᱱᱩᱜ ᱟᱹᱱᱤᱡᱼᱟ, ᱵᱟᱞᱮ ᱤᱭᱟᱹᱭᱮᱫᱟ᱾ ᱟᱫᱚ ᱥᱟᱨ ᱟᱲᱟᱜ ᱞᱮ ᱟᱨᱟᱢᱵᱷᱚ ᱠᱟᱫᱟ, ᱟᱹᱛᱩ ᱞᱮ ᱟᱨᱟᱢᱵᱷᱚ ᱠᱟᱫᱟ᱾ ᱟᱫᱚ ᱦᱚᱲ ᱫᱚ ᱢᱮᱱᱟᱜ ᱠᱚᱣᱟ ᱟᱹᱰᱤ ᱜᱟᱱ ᱜᱮ ᱚᱸᱰᱮ᱾ ᱟᱨ ᱫᱟᱜ ᱠᱷᱟᱹᱛᱤᱨ ᱛᱮ ᱚᱠᱚᱭ ᱵᱟᱠᱚ ᱩᱰᱩᱠ ᱞᱟᱹᱜᱤᱫᱚᱜ ᱠᱟᱱᱟ, ᱢᱮᱱᱠᱷᱟᱱ ᱵᱟᱝ ᱩᱰᱩᱠ ᱠᱟᱛᱮ ᱨᱮᱦᱚᱸ ᱵᱟᱝ ᱜᱟᱱᱚᱜ ᱠᱟᱱᱟ᱾ ᱟᱨ ᱡᱟᱦᱟᱸ ᱩᱰᱟᱹᱝ ᱜᱮᱞᱮ ᱦᱮᱡ ᱟᱠᱟᱱᱟ, ᱱᱚᱜᱼᱚᱭ ᱞᱮ ᱟᱨᱟᱢᱵᱷᱚᱭᱮᱫᱟ᱾ ᱥᱤᱠᱟᱹᱨᱤ ᱵᱚᱭᱦᱟ ᱠᱚ ᱟᱹᱰᱤ ᱥᱚᱠᱛᱚ ᱠᱚ ᱛᱩᱧ ᱫᱟ, ᱡᱟ ᱩᱰᱟᱹᱝ ᱜᱮ ᱦᱮᱱᱟᱜ ᱞᱮᱭᱟ᱾ ᱚᱲᱟᱜ ᱫᱚ ᱟᱹᱰᱤ ᱜᱟᱱ ᱦᱮᱱᱟᱜ ᱞᱮᱭᱟ, ᱢᱮᱱᱠᱷᱟᱱ ᱫᱟᱜ ᱠᱷᱟᱹᱛᱤᱨ ᱵᱟᱠᱚ ᱦᱮᱡ ᱫᱟᱲᱮ ᱠᱟᱣᱫᱟ᱾ ᱫᱟᱜ ᱡᱚᱨᱚᱜ ᱠᱟᱱᱟ ᱠᱚᱱᱴᱤᱱᱤᱭᱩ ᱫᱚᱢᱮ ᱜᱮ, ᱮᱱᱛᱮ ᱨᱮᱦᱚᱸ ᱟᱞᱮ ᱫᱚᱞᱮ ᱦᱮᱡ ᱠᱟᱱᱟ, ᱵᱟᱝ ᱦᱮᱡ ᱛᱮᱦᱚᱸ ᱵᱟᱝ ᱜᱟᱱᱚᱜ ᱠᱟᱱᱟ᱾ ᱵᱚᱞ ᱰᱟᱹᱦᱤ ᱠᱟᱱᱟ, ᱡᱟᱦᱟᱸ ᱞᱮ ᱵᱤᱫ ᱟᱠᱟᱫᱟ᱾ ᱫᱤᱥᱟᱹᱭ ᱥᱮ ᱵᱟᱝ ᱠᱷᱟᱡ ᱮᱱᱛᱮ ᱨᱮᱦᱚᱸᱧ ᱩᱫᱩᱜ ᱟᱯᱮ ᱠᱟᱱᱟ᱾ ᱱᱚᱜᱼᱚᱭ ᱱᱚᱰᱮ ᱧᱮᱞᱚᱜ ᱠᱟᱱᱟ᱾ ᱟᱫᱚ ᱦᱚᱸᱜᱼᱚᱭ ᱥᱟᱨ ᱦᱟᱞᱟᱝ ᱠᱚ ᱪᱟᱞᱟᱜ ᱠᱟᱱᱟ ᱡᱚᱛᱚ ᱜᱮ, ᱪᱷᱟᱛᱟ ᱟᱛᱮ ᱠᱚᱞᱮ ᱪᱟᱞᱟᱜ ᱠᱟᱱ ᱜᱮᱭᱟ᱾ ᱛᱤᱱᱟᱹᱜ ᱜᱟᱱ ᱪᱟᱞᱟᱣ ᱠᱟᱱᱟ, ᱢᱮᱱᱠᱷᱟᱱ ᱦᱚᱲ ᱫᱚ ᱠᱷᱩᱵ ᱮᱠᱴᱟ ᱵᱮᱥᱤ ᱵᱟᱹᱱᱩᱜ ᱠᱚᱣᱟ ᱞᱮ ᱨᱮᱦᱚᱸ, ᱡᱟᱦᱟᱸ ᱩᱰᱟᱹᱝ ᱞᱮ ᱦᱮᱡ ᱟᱠᱟᱱᱟ, ᱢᱚᱴᱟᱢᱩᱴᱤ ᱛᱩᱧ ᱵᱚᱞᱮ ᱛᱩᱧᱟᱜ ᱠᱟᱱᱟ᱾ ᱛᱤᱱᱟᱹᱜ ᱥᱩᱨ ᱥᱩᱨ ᱪᱟᱞᱟᱣ ᱠᱟᱱᱟ ᱥᱟᱨ ᱠᱚ᱾ ᱵᱟᱝ ᱵᱟᱝ ᱛᱮ ᱟᱹᱰᱤ ᱟᱢᱫᱟ ᱦᱚᱲ ᱠᱚ ᱦᱮᱡ ᱮᱱ ᱛᱟᱞᱮᱭᱟ᱾ ᱟᱫᱚ ᱵᱟᱝ, ᱮᱛᱚᱦᱚᱵ ᱜᱮ ᱯᱳᱭᱞᱳ ᱢᱟᱨᱟᱝ ᱠᱟᱛᱷᱟ ᱠᱟᱱᱟ᱾ ᱮᱛᱚᱦᱚᱵ ᱞᱮᱠᱷᱟᱱ ᱜᱮ ᱟᱹᱰᱤ ᱟᱥᱛᱮ ᱦᱚᱲ ᱠᱚ ᱦᱤᱡᱩᱜᱼᱟ᱾ ᱮᱛᱚᱦᱚᱵ ᱞᱟᱹᱜᱤᱫ ᱜᱮ ᱯᱳᱭᱞᱳ ᱦᱚᱲ ᱜᱮ ᱵᱟᱝᱠᱚ ᱧᱟᱢᱚᱜᱼᱟ᱾ ᱱᱚᱛᱮ ᱛᱤᱨᱞᱟᱹ ᱦᱚᱯᱚᱱ ᱠᱚᱦᱚᱸ ᱠᱚ ᱧᱮᱞᱚᱜ ᱠᱟᱱᱟ, ᱥᱮᱨᱮᱧ ᱫᱟᱠᱚ, ᱫᱩᱨᱟᱹᱝ ᱫᱟᱠᱚ᱾ ᱱᱚᱛᱮ ᱱᱩᱠᱩ ᱦᱚᱸᱠᱚ ᱧᱮᱞᱚᱜ ᱠᱟᱱᱟ, ᱥᱟᱨ ᱠᱚᱫᱚ ᱠᱚ ᱟᱲᱟᱜ ᱮᱫᱟ᱾ ᱵᱟᱡᱟᱣ ᱠᱟᱱᱟ᱾ ᱥᱤᱠᱟᱹᱨᱤᱭᱟᱹ ᱠᱚᱲᱟ ᱥᱮᱞ ᱫᱚᱠᱚ ᱥᱟᱨᱟᱢ ᱠᱟᱫᱮᱭᱟ᱾ ᱥᱤᱠᱟᱹᱨᱤ ᱠᱚᱲᱟ ᱠᱚᱣᱟᱜ ᱥᱮᱞ ᱫᱚᱠᱚ ᱥᱟᱨᱟᱢ ᱠᱟᱫᱮᱭᱟ᱾ ᱥᱮᱞ ᱫᱚ ᱯᱩᱨᱟᱹ ᱫᱚ ᱯᱷᱮᱰ ᱞᱟᱜᱟᱣ ᱠᱟᱱᱟ᱾ ᱥᱤᱠᱟᱹᱨᱤ ᱠᱚᱲᱟ ᱯᱩᱨᱟᱹ ᱠᱚ ᱵᱟᱡᱟᱣ ᱠᱟᱫᱟ᱾ ᱥᱤᱠᱟᱹᱨᱤ ᱠᱚᱲᱟ ᱫᱚ ᱟᱹᱰᱤ ᱟᱢᱫᱟ ᱠᱚ ᱧᱮᱞᱚᱜ ᱠᱟᱱᱟ᱾ ᱧᱮᱞᱚᱜ ᱠᱟᱱᱟ ᱯᱮ? ᱥᱤᱠᱟᱹᱨᱤᱭᱟᱹ ᱠᱚᱲᱟ ᱫᱚ ᱟᱹᱰᱤ ᱟᱢᱫᱟ ᱠᱚ ᱧᱮᱞᱚᱜ ᱠᱟᱱᱟ᱾ ᱥᱮᱞ ᱫᱚᱠᱚ ᱥᱟᱨᱟᱢ ᱠᱟᱫᱟ᱾ ᱥᱮᱞ ᱫᱚᱠᱚ ᱵᱟᱡᱟᱣ ᱠᱟᱫᱮᱭᱟ᱾ ᱥᱮᱞ ᱫᱚᱠᱚ ᱵᱟᱡᱟᱣ ᱠᱟᱫᱮᱭᱟ᱾ ᱟᱫᱚ ᱩᱱᱤ ᱡᱟᱦᱟᱸᱭ ᱱᱚᱣᱟ ᱤᱫᱤᱭᱟ ᱡᱚᱜᱽ ᱢᱟᱹᱡᱷᱤ ᱦᱟᱲᱟᱢ, ᱩᱱᱤ ᱜᱮ ᱛᱟᱺᱜᱤ ᱦᱩᱭ ᱠᱟᱱᱟ, ᱛᱤᱨᱮ ᱦᱤᱡᱩᱜ ᱠᱟᱱᱟᱭ᱾ ᱱᱟᱭᱠᱮ ᱦᱟᱲᱟᱢ ᱦᱮᱡ ᱟᱠᱟᱱᱟ, ᱡᱚᱜᱽ ᱢᱟᱹᱡᱷᱤ ᱦᱟᱲᱟᱢ ᱦᱮᱡ ᱟᱠᱟᱱᱟ, ᱡᱚᱜᱽ ᱢᱟᱹᱡᱷᱤ ᱦᱟᱲᱟᱢ ᱦᱮᱡ ᱟᱠᱟᱱᱟ᱾ ᱟᱫᱚ ᱚᱱᱟᱜᱮ ᱚᱸᱰᱮ ᱯᱷᱮᱰ ᱨᱮ ᱫᱟᱜᱟᱜ ᱠᱟᱱᱟ, ᱫᱟᱜ ᱠᱟᱛᱮ ᱩᱯᱲᱟᱹᱣᱟ ᱟᱭᱟᱜ ᱡᱟᱦᱟᱸ ᱥᱟᱯᱟᱵ ᱮ ᱟᱹᱜᱩ ᱟᱠᱟᱫ ᱛᱟᱭᱟ᱾ ᱡᱚᱜᱽ ᱢᱟᱹᱡᱷᱤ ᱦᱟᱲᱟᱢ᱾ ᱟᱫᱚ ᱱᱟᱣᱟ ᱜᱮ ᱨᱮᱦᱚᱸ, ᱟᱫᱚ ᱡᱟᱦᱟᱸ ᱠᱚ ᱦᱟᱯᱲᱟᱢ ᱠᱚ ᱦᱮᱱᱟᱜ ᱠᱚᱣᱟ, ᱩᱱᱠᱩ ᱜᱮ ᱵᱩᱫ ᱫᱤᱥᱟᱹ ᱠᱚ ᱮᱢᱟᱭ ᱠᱟᱱᱟ᱾ ᱵᱩᱫ ᱫᱤᱥᱟᱹ ᱠᱚ ᱮᱢᱟᱭ ᱠᱟᱱᱟ, ᱯᱮ ᱴᱷᱮᱱ ᱮ ᱢᱟᱜ ᱠᱮᱫᱟ᱾ ᱟᱭᱟᱜ ᱞᱟᱥᱮᱨ ᱴᱟᱸᱜᱟ ᱛᱮ ᱞᱚᱴᱟ ᱫᱟᱜ ᱦᱮᱱᱟᱜ ᱛᱟᱭᱟ, ᱯᱮ ᱴᱷᱮᱱ ᱮ ᱢᱟᱜ ᱠᱮᱫᱟ᱾ ᱱᱚᱝᱠᱟ ᱯᱮ ᱴᱷᱮᱱ ᱮ ᱢᱟᱜ ᱠᱮᱫᱟ, ᱠᱟᱭᱨᱟ ᱫᱟᱨᱮ ᱯᱮ ᱴᱷᱮᱱ ᱮ ᱢᱟᱜ ᱠᱮᱫᱟ᱾ ᱥᱟᱹᱜᱩᱱ ᱥᱤᱠᱟᱹᱨᱤᱭᱟᱹ ᱠᱟᱱᱟ᱾ ᱢᱟᱱᱮ ᱠᱮᱞᱟᱵ ᱨᱮ ᱥᱤᱧ ᱠᱟᱜ ᱢᱮ ᱥᱮ᱾ ᱟᱵᱚᱨᱮᱱ ᱠᱮᱞᱟᱵ ᱨᱮ ᱪᱮᱞᱮ ᱜᱤᱫᱽᱨᱟᱹ ᱵᱟᱹᱱᱩᱜ ᱠᱚᱣᱟ, ᱠᱮᱞᱟᱵ ᱯᱩᱨᱟᱹ ᱥᱤᱧ ᱠᱟᱜ ᱢᱮ᱾ ᱠᱚ ᱥᱟᱞᱟᱜ ᱟᱹᱰᱤ ᱟᱹᱲᱩ ᱦᱚᱪᱚ ᱯᱮᱭᱟ᱾ ᱯᱚᱨᱤᱥᱠᱟᱨ ᱢᱮ᱾ ᱡᱟᱦᱟᱸᱭ ᱞᱟᱹᱭ ᱠᱟᱱ ᱠᱮᱞᱟᱵ ᱨᱮ᱾ ᱮᱢᱟ ᱠᱤᱱ ᱢᱮᱥᱮ᱾ ᱦᱮᱸ, ᱱᱩᱠᱩ᱾ 24 ᱜᱷᱚᱱᱴᱟ ᱠᱮᱞᱟᱵ ᱜᱷᱚᱲᱤ ᱨᱮᱫᱚ ᱢᱟᱱᱮ ᱟᱫᱚ ᱱᱩᱠᱩ ᱥᱤᱠᱟᱹᱨᱤ ᱵᱚᱭᱦᱟ, ᱡᱩᱣᱟᱹᱱ ᱡᱩᱣᱟᱹᱱ ᱠᱚ ᱥᱟᱵ ᱦᱩᱭ ᱠᱟᱱᱟ ᱠᱷᱟᱡ, ᱩᱱᱠᱩ ᱜᱮ ᱱᱟᱠᱷᱟᱡ ᱥᱟᱹᱞ ᱫᱚᱠᱚ ᱥᱟᱨᱟᱢ ᱠᱚᱣᱟ ᱥᱮ ᱥᱟᱹᱞ ᱫᱚᱠᱚ ᱜᱚᱜ ᱠᱚᱣᱟ᱾ ᱦᱮᱨᱮᱞ ᱠᱟᱱᱟ ᱠᱚ᱾ ᱤᱭᱟᱹ ᱠᱚ ᱠᱷᱟᱱ ᱮᱲᱮ᱾ ᱜᱚᱜ ᱠᱚ ᱨᱟᱠᱟᱵ ᱠᱚᱣᱟ ᱠᱤᱱ ᱵᱟᱨᱭᱟ᱾ ᱦᱮᱸ, ᱵᱟᱨᱭᱟ ᱥᱤᱠᱟᱹᱨᱤ ᱵᱚᱭᱦᱟ ᱠᱤᱱ ᱜᱚᱜ ᱠᱟᱜ ᱠᱤᱱᱟ, ᱥᱟᱹᱞ ᱫᱚᱠᱚ ᱜᱚᱜ ᱠᱟᱫᱮᱭᱟ ᱠᱤᱱ, ᱟᱫᱚ ᱠᱤᱱ ᱢᱚᱦᱰᱟᱜ ᱞᱟᱹᱜᱤᱫ, ᱡᱚᱜᱽ ᱢᱟᱹᱡᱷᱤ ᱦᱟᱲᱟᱢ ᱟᱭᱟᱜ ᱥᱟᱯᱟᱵ ᱮ ᱥᱟᱵ ᱛᱟᱭᱟ᱾ ᱵᱟᱹᱵᱩ ᱡᱟᱨᱮ ᱟᱞᱚᱢ ᱨᱩᱣᱟᱹᱲ ᱵᱚᱞᱮ ᱟᱞᱮ ᱱᱚᱲᱟᱜ ᱫᱚ ᱵᱟᱹᱵᱩ ᱡᱟᱨᱮ ᱵᱚᱞᱚ ᱨᱮ ᱛᱚᱨᱟ ᱢᱮ᱾ ᱵᱚᱞᱮ ᱟᱢᱟᱜ ᱫᱚ ᱧᱩᱛ ᱜᱚ ᱯᱟᱨᱠᱟᱢᱟ ᱪᱟᱞᱟ᱾ ᱵᱚᱞᱮ ᱟᱞᱮ ᱜᱚᱞᱮ ᱵᱤᱱᱤ ᱵᱟᱹᱵᱩᱭᱟ ᱚᱲᱟᱜ ᱟᱞᱚᱢ ᱵᱚᱞᱚ᱾ ᱟᱨ ᱱᱚᱣᱟ ᱵᱟᱡᱟᱣ ᱦᱩᱭ ᱞᱮᱠᱷᱟᱱ ᱱᱚᱰᱮ ᱜᱮᱞᱮ ᱢᱩᱪᱟᱹᱫ ᱮᱱᱟ᱾ ᱢᱩᱪᱟᱹᱫ ᱮᱱᱟ ᱵᱚᱞᱛᱮ ᱫᱚ ᱵᱟᱡᱟᱣ ᱠᱮᱫ ᱛᱟᱞᱮᱭᱟ ᱠᱚ᱾ ᱡᱟᱦᱟᱸᱭ ᱵᱟᱡᱟᱣ ᱠᱟᱫᱟ ᱩᱱᱤ ᱫᱚᱞᱮ ᱜᱷᱚᱲᱟ ᱟᱠᱟᱫᱮᱭᱟ, ᱱᱩᱭᱴᱟᱜ ᱡᱟᱦᱟᱸ ᱩᱱᱤ ᱧᱮᱞᱚᱜ ᱠᱟᱱᱟᱭ, ᱱᱩᱭᱴᱟᱜ ᱫᱚᱞᱮ ᱵᱟᱡᱟᱣ ᱠᱟᱫᱟᱭ᱾ ᱟᱫᱚ ᱚᱱᱟ ᱞᱮᱠᱟᱛᱮ ᱨᱟᱹᱥᱠᱟᱹ ᱞᱟᱹᱜᱤᱫ ᱛᱮ ᱱᱩᱭ ᱫᱚᱞᱮ ᱜᱷᱚᱲᱟ ᱟᱠᱟᱫᱮᱭᱟ᱾ ᱟᱨ ᱥᱤᱠᱟᱹᱨᱤ ᱵᱚᱭᱦᱟ ᱠᱚ ᱱᱩᱠᱩ ᱴᱟᱜ ᱛᱩᱢᱫᱟᱜ ᱴᱟᱢᱟᱠ ᱟᱛᱮ ᱯᱩᱨᱟᱹ ᱠᱚ ᱴᱟᱢᱟᱠ ᱨᱮᱜᱽᱲᱟ ᱠᱟᱱᱟ᱾ ᱟᱨ ᱚᱱᱟ ᱟᱛᱮ ᱨᱩ ᱨᱩ ᱛᱮᱠᱚ ᱦᱤᱡᱩᱜ ᱠᱟᱱᱟ, ᱫᱟᱨᱟᱭ ᱠᱟᱱᱟ ᱠᱚ᱾ ᱢᱟᱹᱡᱷᱤ ᱦᱟᱲᱟᱢ ᱢᱮᱱᱟᱭᱟ ᱟᱨ ᱥᱟᱹᱞ ᱢᱮᱱᱟᱭ ᱛᱟᱞᱮᱭᱟ᱾ ᱥᱟᱹᱞ ᱫᱚ ᱵᱟᱨ ᱠᱤᱱ ᱜᱚᱜ ᱟᱠᱟᱫᱮᱭᱟ᱾ ᱟᱫᱚ ᱱᱤᱛᱚᱜ ᱫᱚ ᱡᱚᱜᱽ ᱢᱟᱹᱡᱷᱤ ᱚᱲᱟᱜ ᱛᱮᱞᱮ ᱪᱟᱞᱟᱜᱼᱟ᱾ ᱚᱸᱰᱮ ᱜᱮ ᱡᱟᱸᱜᱟ ᱫᱟᱜ ᱠᱟᱛᱮ ᱟᱫᱚ ᱱᱟᱠᱷᱟᱡ ᱡᱟᱦᱟᱸ ᱚᱸᱰᱮ ᱵᱮᱵᱚᱥᱛᱷᱟ ᱠᱟᱜ ᱞᱮᱭᱟ ᱡᱚᱜᱽ ᱢᱟᱹᱡᱷᱤ ᱦᱟᱲᱟᱢ ᱱᱟᱠᱷᱟᱡ, ᱥᱮ ᱚᱸᱰᱮ ᱟᱫᱚ ᱞᱮ ᱮᱱᱮᱡᱼᱟ, ᱮᱱᱮᱡ ᱥᱮᱨᱮᱧᱟ, ᱨᱟᱹᱥᱠᱟᱹᱭᱟᱞᱮ᱾ ᱱᱩᱭᱴᱟᱜ ᱫᱚᱞᱮ ᱜᱷᱚᱲᱟ ᱠᱟᱫᱮᱭᱟ, ᱱᱩᱭᱴᱟᱜ ᱫᱚ ᱵᱟᱡᱟᱣ ᱠᱟᱫᱟ ᱱᱟᱠᱷᱟᱡ᱾ ᱟᱨ ᱚᱱᱟ ᱥᱟᱶᱛᱮ ᱱᱩᱠᱤᱱ ᱥᱟᱹᱞ ᱜᱚᱜ ᱵᱟᱨᱭᱟ ᱥᱤᱠᱟᱹᱨᱤᱭᱟᱹ ᱠᱚ, ᱵᱚᱭᱦᱟ ᱠᱚ ᱦᱮᱱᱟᱜ ᱠᱤᱱᱟ, ᱥᱤᱠᱟᱹᱨᱤᱭᱟᱹ ᱠᱚᱲᱟ ᱠᱚ᱾ ᱟᱹᱰᱤ ᱥᱚᱠᱛᱚ ᱢᱟᱨᱟᱝ ᱠᱤᱱ ᱵᱟᱛᱷᱟᱲ ᱠᱟᱫᱮᱭᱟ, ᱥᱟᱹᱞ ᱫᱚᱠᱤᱱ ᱜᱚᱜ ᱠᱟᱫᱮᱭᱟ᱾ ᱟᱪᱪᱷᱟ, ᱱᱚᱰᱮ ᱫᱚ ᱱᱩᱠᱤᱱ ᱡᱟᱦᱟᱸ ᱥᱟᱹᱞ ᱠᱤᱱ ᱜᱚᱜ ᱞᱮᱫ ᱠᱤᱱᱟ, ᱥᱟᱹᱞ ᱡᱟᱦᱟᱸ ᱠᱤᱱ ᱜᱚᱜ ᱞᱮᱫ ᱠᱤᱱᱟ, ᱩᱱᱠᱤᱱ ᱟᱫᱚ ᱱᱚᱰᱮ ᱡᱚᱜᱽ ᱢᱟᱹᱡᱷᱤ ᱚᱲᱟᱜ ᱛᱮ ᱦᱮᱡ ᱠᱟᱛᱮ ᱟᱫᱚ ᱩᱱᱠᱤᱱ ᱡᱟᱸᱜᱟ ᱫᱟᱜ ᱦᱩᱭᱩᱜ ᱠᱟᱱᱟ᱾ ᱡᱟᱸᱜᱟ ᱫᱟᱜ ᱠᱮᱫ ᱠᱤᱱᱟ ᱠᱚ᱾ ᱚᱱᱟ ᱯᱚᱨᱮ ᱟᱫᱚ ᱚᱲᱟᱜ ᱥᱮᱫ ᱠᱤᱱ ᱵᱚᱞᱚᱱᱟ, ᱥᱟᱹᱞ ᱫᱚᱠᱤᱱ ᱫᱚᱦᱚᱭᱟ᱾ ᱟᱨ ᱡᱟᱦᱟᱸ ᱱᱩᱠᱩ ᱠᱚ ᱦᱤᱡᱩᱜ ᱠᱟᱱᱟ ᱥᱤᱠᱟᱹᱨᱤᱭᱟᱹ ᱵᱚᱭᱦᱟ ᱠᱚ, ᱱᱩᱠᱩ ᱫᱚ ᱱᱚᱰᱮ ᱡᱚᱜᱽ ᱢᱟᱹᱡᱷᱤ ᱚᱲᱟᱜ ᱛᱮ ᱦᱮᱡ ᱠᱟᱛᱮ ᱧᱩᱭᱟᱠᱚ, ᱡᱚᱢᱟᱠᱚ, ᱨᱟᱹᱥᱠᱟᱹᱭᱟᱠᱚ᱾ ᱡᱟᱸᱜᱟ ᱫᱟᱜ ᱪᱟᱹᱞᱩᱜ ᱠᱟᱱᱟ᱾ ᱜᱚᱰ ᱡᱚᱦᱟᱨ ᱠᱚ ᱦᱩᱭᱱᱟ᱾ ᱟᱨ ᱢᱤᱫ ᱡᱚᱨ, ᱟᱨ ᱢᱤᱫ ᱡᱚᱨ᱾ ᱩᱱᱠᱤᱱ ᱢᱮᱱᱟᱜ ᱠᱤᱱᱟ, ᱩᱱᱠᱤᱱ᱾ ᱫᱮᱞᱟ ᱦᱤᱡᱩᱜ ᱵᱤᱱ᱾